ᱫᱷᱟᱹᱨᱛᱤ ᱨᱮ ᱵᱷᱟᱜᱮ ᱦᱚᱲ ᱠᱚ ᱯᱟᱱᱛᱮ ᱫᱚ ᱵᱟᱭ ᱡᱟᱹᱨᱩᱲᱟ, ᱟᱯᱱᱟᱨ ᱜᱮ ᱵᱷᱟᱜᱮᱜ ᱢᱮ, ᱫᱷᱟᱹᱨᱛᱤ ᱵᱷᱟᱜᱮ ᱨᱩᱣᱟᱹᱲᱚᱜᱼᱟ᱾ ᱡᱩᱫᱤ ᱡᱟᱹᱨᱩᱲ ᱚᱠᱛᱮ ᱨᱮ ᱦᱚᱲ ᱟᱢ ᱠᱚ ᱯᱟᱱᱛᱮᱭᱮᱫ ᱢᱮᱭᱟ, ᱦᱩᱞᱟᱹᱥᱚᱜ ᱢᱮ, ᱪᱮᱫᱟᱜ ᱡᱮ ᱧᱩᱛ ᱚᱲᱟᱜ ᱨᱮᱜᱮ ᱦᱚᱲ ᱢᱟ ᱰᱤᱵᱨᱤ ᱠᱚ ᱯᱟᱱᱛᱮᱭᱟ᱾ ᱫᱩᱞᱟᱹᱲ ᱞᱟᱹᱜᱤᱫ ᱛᱮ ᱥᱚᱯᱨᱚᱛ ᱡᱟᱹᱨᱩᱲᱟ, ᱯᱟᱹᱛᱭᱟᱹᱣ ᱞᱟᱹᱜᱤᱫ ᱛᱮ ᱱᱤᱥᱴᱟᱹ ᱡᱟᱹᱨᱩᱲᱟ, ᱥᱟᱹᱜᱟᱹᱭ ᱞᱟᱹᱜᱤᱫ ᱛᱮ ᱚᱠᱛᱮ ᱮᱢ ᱡᱟᱹᱨᱩᱲᱟ᱾ ᱚᱠᱚᱭᱮ ᱢᱮᱱᱟ ᱥᱟᱹᱜᱟᱹᱭ ᱫᱚ ᱯᱚᱞᱟᱛᱮ ᱛᱚᱯᱚᱞᱚᱜᱼᱟ? ᱱᱚᱰᱮ ᱢᱟ ᱦᱚᱭ ᱦᱚᱸ ᱯᱚᱞᱟᱛᱮ ᱵᱟᱭ ᱧᱟᱢᱚᱜᱼᱟ᱾ ᱢᱤᱫ ᱥᱟᱦᱮᱫ ᱩᱱᱨᱮ ᱵᱷᱤᱛᱨᱤ ᱛᱮ ᱵᱚᱞᱚᱱᱟ, ᱛᱤᱱᱨᱮ ᱢᱤᱫ ᱥᱟᱦᱮᱫ ᱵᱟᱨᱦᱮ ᱛᱮᱢ ᱟᱲᱟᱜᱟ᱾ ᱞᱤᱠᱷᱚᱱ ᱫᱚ ᱟᱢᱟᱜ ᱛᱤᱨᱮ ᱵᱟᱹᱱᱩᱜᱼᱟ, ᱢᱮᱱᱠᱷᱟᱱ ᱢᱚᱱᱮ ᱡᱚᱝ ᱫᱚ ᱟᱢᱟᱜ ᱛᱤᱨᱮ ᱢᱮᱱᱟᱜᱼᱟ᱾ ᱞᱤᱠᱷᱚᱱ ᱟᱢᱟᱜ ᱢᱚᱱᱮ ᱡᱚᱝ ᱵᱟᱭ ᱵᱚᱫᱚᱞ ᱫᱟᱲᱮᱭᱟᱜᱼᱟ, ᱢᱮᱱᱠᱷᱟᱱ ᱟᱢᱟᱜ ᱢᱚᱱᱮ ᱡᱚᱝ ᱫᱚ ᱞᱤᱠᱷᱚᱱ ᱦᱚᱸᱭ ᱵᱚᱫᱚᱞ ᱫᱟᱲᱮᱭᱟᱜᱼᱟ᱾ ᱡᱩᱣᱟᱹᱱ ᱦᱚᱲ ᱡᱤᱣᱤᱫᱚᱜ ᱠᱟᱱᱟ ᱟᱜᱟᱢ ᱨᱮ, ᱟᱜᱟᱢ ᱨᱮᱱᱟᱝ ᱠᱩᱠᱢᱩ ᱨᱮ᱾ ᱦᱟᱲᱟᱢ ᱦᱚᱲ ᱫᱚ ᱡᱤᱣᱤᱫᱚᱜ ᱠᱟᱱᱟ ᱱᱟᱜᱟᱢ ᱩᱭᱦᱟᱹᱨ ᱨᱮ, ᱟᱨ ᱜᱤᱫᱽᱨᱟᱹ ᱫᱚ ᱡᱤᱣᱤᱫᱚᱜ ᱠᱟᱱᱟ ᱱᱤᱛᱚᱜᱟᱜ ᱨᱮ᱾ ᱥᱩᱞᱩᱠ ᱫᱚ ᱵᱟᱭ ᱛᱟᱦᱮᱱᱟ ᱟᱜᱟᱢ ᱠᱚ ᱫᱤᱥᱟᱹᱭᱮᱫ ᱡᱩᱣᱟᱹᱱ ᱴᱷᱮᱱ ᱥᱮ ᱱᱟᱜᱟᱢ ᱠᱚ ᱩᱭᱦᱟᱹᱨᱮᱫ ᱦᱟᱲᱟᱢ ᱦᱚᱲ ᱴᱷᱮᱱ᱾ ᱢᱮᱱᱠᱷᱟᱱ ᱜᱤᱫᱽᱨᱟᱹ ᱫᱚ ᱱᱚᱣᱟ ᱞᱟᱹᱜᱤᱫ ᱮ ᱞᱟᱸᱫᱟ ᱵᱟᱲᱟᱭᱟ ᱡᱮ ᱩᱱᱤ ᱫᱚ ᱱᱤᱛᱚᱜᱟᱜ ᱨᱮ ᱡᱤᱣᱤᱫ ᱢᱮᱱᱟᱭᱟ᱾ ᱚᱱᱟᱛᱮ ᱱᱟᱜᱟᱢ ᱟᱨ ᱟᱜᱟᱢ ᱦᱤᱲᱤᱧ ᱠᱟᱛᱮ ᱱᱤᱛᱚᱜᱟᱜ ᱡᱩᱛ ᱨᱩᱣᱟᱹᱲ ᱞᱮᱠᱷᱟᱱ ᱡᱤᱵᱚᱱ ᱫᱚ ᱱᱟᱯᱟᱭᱚᱜᱼᱟ᱾ ᱦᱮᱨᱟᱣ ᱫᱚ ᱩᱱ ᱡᱚᱦᱚᱜ ᱡᱤᱛᱠᱟᱹᱨ ᱨᱮ ᱵᱚᱫᱚᱞᱚᱜᱼᱟ, ᱛᱤᱱ ᱡᱚᱦᱚᱜ ᱢᱟᱱᱣᱟ ᱥᱤᱪᱩᱭᱮᱥᱚᱱ ᱨᱮ ᱥᱟᱢᱟᱝᱚᱜ ᱮ ᱪᱮᱫᱚᱜ ᱠᱟᱱᱟ᱾ ᱩᱠᱩ ᱠᱟᱛᱷᱟ ᱫᱚ ᱡᱟᱣ ᱫᱤᱱ ᱩᱠᱩ ᱨᱮ ᱛᱟᱦᱮᱱ ᱜᱮ ᱵᱩᱜᱤᱭᱟ, ᱥᱩᱨ ᱯᱮᱲᱟ ᱠᱚᱴᱷᱮᱱ ᱦᱚᱸ ᱞᱟᱹᱭ ᱵᱟᱭ ᱡᱟᱹᱨᱩᱲᱟ, ᱪᱮᱫᱟᱜ ᱡᱮ ᱢᱟᱱᱣᱟ ᱠᱚᱣᱟᱜ ᱪᱚᱞᱚᱱ ᱞᱮᱠᱟ ᱥᱟᱹᱜᱟᱹᱭ ᱦᱚᱸ ᱵᱚᱫᱚᱞᱚᱜᱼᱟ᱾ ᱛᱮᱦᱮᱧ ᱢᱮᱱᱟᱭ ᱡᱚᱴᱟᱣ, ᱜᱟᱯᱟ ᱵᱟᱹᱭᱨᱤ ᱦᱩᱭ ᱫᱟᱲᱮᱭᱟᱜᱼᱟ᱾ ᱱᱟᱜᱟᱢ ᱩᱭᱦᱟᱹᱨ ᱠᱟᱛᱮ ᱟᱞᱚᱢ ᱨᱟᱜᱟ, ᱪᱮᱫᱟᱜ ᱡᱮ ᱚᱱᱟ ᱫᱚ ᱥᱮᱱ ᱯᱟᱨᱚᱢ ᱟᱠᱟᱱᱟ᱾ ᱟᱜᱟᱢ ᱞᱟᱹᱜᱤᱫ ᱛᱮ ᱟᱞᱚᱢ ᱦᱚᱨᱚᱵᱚᱨᱚᱜᱼᱟ, ᱪᱮᱫᱟᱜ ᱡᱮ ᱚᱱᱟ ᱫᱚ ᱵᱟᱭ ᱥᱮᱴᱮᱨ ᱟᱠᱟᱱᱟ᱾ ᱚᱱᱟᱛᱮ ᱱᱤᱛᱚᱜᱟᱜ ᱨᱮ ᱡᱤᱣᱤᱫᱚᱜ ᱪᱮᱫᱚᱜ ᱢᱮ᱾ ᱫᱟᱨᱮ ᱢᱤᱫ ᱫᱷᱟᱣ ᱜᱚᱡ ᱮᱱ ᱵᱟᱫ ᱡᱟᱦᱟᱸ ᱛᱤᱱᱟᱹᱜ ᱫᱟᱜ ᱮᱢ ᱫᱩᱞ ᱨᱮᱦᱚᱸ ᱵᱟᱭ ᱥᱟᱜᱮᱱ ᱨᱩᱣᱟᱹᱲᱚᱜᱼᱟ᱾ ᱚᱱᱠᱟᱜᱮ ᱥᱟᱹᱜᱟᱹᱭ ᱨᱮ ᱢᱤᱫ ᱫᱷᱟᱣ ᱯᱟᱹᱛᱭᱟᱹᱣ ᱨᱟᱹᱯᱩᱫ ᱮᱱ ᱠᱷᱟᱱ ᱟᱭᱢᱟ ᱫᱩᱞᱟᱹᱲ ᱮᱢ ᱫᱩᱞ ᱨᱮᱦᱚᱸ ᱥᱟᱹᱜᱟᱹᱭ ᱵᱟᱭ ᱡᱚᱲᱟᱣ ᱨᱩᱣᱟᱹᱲᱚᱜᱼᱟ᱾ ᱩᱭᱦᱟᱹᱨ ᱫᱚᱦᱚ ᱠᱟᱜ ᱢᱮ, ᱜᱚᱜᱚ ᱵᱟᱵᱟ ᱩᱢᱮᱨ ᱛᱮᱫᱚ ᱵᱟᱝ, ᱵᱷᱟᱵᱽᱱᱟ ᱛᱮᱠᱤᱱ ᱦᱟᱲᱟᱢ ᱵᱩᱰᱷᱤᱜᱼᱟ᱾ ᱡᱚᱠᱷᱚᱱ ᱜᱤᱫᱽᱨᱟᱹᱭ ᱨᱟᱜᱟ, ᱴᱚᱞᱟ ᱯᱟᱲᱟ ᱦᱚᱲ ᱠᱚ ᱟᱸᱡᱚᱢᱟ, ᱢᱮᱱᱠᱷᱟᱱ ᱡᱚᱠᱷᱚᱱ ᱜᱚᱜᱚ ᱵᱟᱵᱟ ᱠᱤᱱ ᱨᱟᱜᱟ, ᱟᱲᱮᱯᱟᱥᱮ ᱦᱚᱲ ᱫᱚ ᱪᱮᱫ, ᱚᱲᱟᱜ ᱦᱚᱲ ᱦᱚᱸ ᱵᱟᱝ ᱠᱚ ᱵᱟᱰᱟᱭ ᱫᱟᱲᱮᱭᱟᱜᱼᱟ᱾ ᱱᱚᱣᱟ ᱜᱮ ᱡᱤᱵᱚᱱ ᱨᱮᱱᱟᱝ ᱥᱟᱹᱨᱤᱭᱟᱜ ᱫᱚ᱾ ᱡᱟᱦᱟᱸᱭ ᱯᱟᱹᱛᱭᱟᱹᱣᱟᱢ ᱠᱟᱱᱟ, ᱩᱱᱤ ᱛᱤᱥ ᱦᱚᱸ ᱟᱞᱚᱢ ᱮᱲᱮᱭᱮᱭᱟ, ᱟᱨ ᱡᱟᱦᱟᱸᱭ ᱮᱲᱮᱭᱮᱫ ᱢᱮᱭᱟ, ᱩᱱᱤ ᱫᱚ ᱛᱤᱥ ᱦᱚᱸ ᱟᱞᱚᱢ ᱯᱟᱹᱛᱭᱟᱹᱣᱟᱭᱟ᱾ ᱦᱚᱲ ᱜᱮ ᱫᱩᱞᱟᱹᱲᱟᱭ ᱢᱮ, ᱟᱡᱟᱜ ᱴᱟᱠᱟ ᱫᱚ ᱟᱞᱚ᱾ ᱡᱩᱫᱤᱢ ᱠᱩᱨᱩᱫᱟᱜ ᱠᱟᱱᱟ, ᱟᱡᱟᱜ ᱠᱟᱛᱷᱟ ᱜᱮ ᱠᱩᱨᱩᱫᱟᱜ ᱢᱮ, ᱟᱡ ᱫᱚ ᱟᱞᱚ᱾ ᱟᱨᱮᱢ ᱦᱤᱲᱤᱧᱮᱫ ᱠᱷᱟᱱ, ᱟᱡᱟᱜ ᱜᱟᱹᱞᱛᱤ ᱜᱮ ᱦᱤᱲᱤᱧ ᱢᱮ, ᱟᱡ ᱫᱚ ᱟᱞᱚᱢ ᱦᱤᱲᱤᱧᱮᱭᱟ᱾ ᱪᱮᱫᱟᱜ ᱡᱮ ᱫᱷᱟᱹᱨᱛᱤ ᱨᱮ ᱢᱤᱫ ᱵᱷᱟᱜᱮ ᱥᱟᱹᱜᱟᱹᱭ ᱠᱷᱚᱱ ᱟᱨ ᱚᱠᱟᱴᱟᱜ ᱦᱚᱸ ᱵᱟᱭ ᱢᱟᱨᱟᱝᱟ᱾ ᱚᱱᱟᱛᱮ ᱟᱪᱷᱟ ᱩᱲᱤᱡ ᱠᱟᱛᱷᱟ ᱛᱮ ᱥᱤᱵᱤᱞ ᱥᱟᱹᱜᱟᱹᱭ ᱟᱞᱚᱢ ᱠᱟᱥᱟ ᱚᱪᱚᱭᱟ᱾ ᱡᱩᱫᱤ ᱵᱟᱹᱲᱛᱤ ᱜᱮ ᱚᱠᱚᱭ ᱩᱯᱟᱹᱨ ᱛᱮᱢ ᱨᱟᱸᱜᱟᱣ ᱮᱱᱟ, ᱮᱱᱠᱷᱟᱱ ᱩᱭᱦᱟᱹᱨ ᱨᱩᱣᱟᱹᱲ ᱢᱮ, ᱟᱡᱟᱜ ᱚᱠᱟ ᱵᱷᱟᱜᱮ ᱜᱩᱱ ᱠᱷᱟᱹᱛᱤᱨ ᱟᱡ ᱥᱟᱞᱟᱜ ᱟᱢᱟᱜ ᱥᱟᱹᱜᱟᱹᱭ ᱛᱚᱯᱚᱞ ᱞᱮᱱᱟ᱾ ᱚᱠᱟᱴᱟᱜ ᱥᱮᱱ ᱯᱟᱨᱚᱢ ᱟᱠᱟᱱᱟ, ᱚᱱᱟ ᱫᱚ ᱦᱤᱲᱤᱧ ᱢᱮ᱾ ᱚᱠᱟᱴᱟᱜ ᱥᱮᱴᱮᱨ ᱟᱠᱟᱱᱟ, ᱚᱱᱟ ᱫᱚ ᱦᱟᱛᱟᱣ ᱢᱮ᱾ ᱟᱨ ᱚᱠᱟᱴᱟᱜ ᱫᱟᱨᱟᱭ ᱠᱟᱱᱟ, ᱚᱱᱟ ᱨᱮ ᱵᱷᱚᱨᱥᱟ ᱫᱚᱦᱚᱭ ᱢᱮ᱾ ᱪᱮᱫᱟᱜ ᱡᱮ ᱤᱥᱥᱚᱨ ᱚᱠᱟᱴᱟᱜ ᱮ ᱠᱟᱹᱢᱤᱭᱟ, ᱢᱟᱱᱣᱟ ᱠᱚᱣᱟᱜ ᱵᱷᱟᱹᱞᱟᱹᱭ ᱞᱟᱹᱜᱤᱫ ᱜᱮ ᱠᱟᱹᱢᱤᱭᱟ᱾ ᱢᱤᱫᱴᱟᱝ ᱠᱟᱛᱷᱟ ᱩᱭᱦᱟᱹᱨ ᱫᱚᱦᱚ ᱠᱟᱜ ᱢᱮ, ᱥᱟᱠᱟᱢ ᱡᱟᱦᱟᱸ ᱛᱤᱱᱟᱹᱜ ᱦᱟᱹᱨᱭᱟᱹᱲ ᱦᱩᱭ ᱠᱚᱜ, ᱢᱤᱫ ᱫᱤᱱ ᱵᱟᱝ ᱢᱤᱫ ᱫᱤᱱ ᱚᱛ ᱨᱮ ᱧᱩᱨᱩᱜ ᱛᱮ ᱦᱟᱥᱟ ᱨᱮ ᱢᱮᱥᱟᱜᱼᱟ᱾ ᱚᱱᱠᱟ ᱞᱮᱠᱟ ᱦᱚᱲ ᱫᱚ ᱡᱟᱦᱟᱸ ᱛᱤᱱᱟᱹᱜ ᱵᱟᱹᱲᱟᱹᱭ ᱨᱮᱦᱚᱸ, ᱢᱤᱫ ᱫᱤᱱ ᱵᱟᱹᱲᱟᱹᱭ ᱛᱟᱭ ᱨᱟᱹᱯᱩᱫᱚᱜᱼᱟ᱾ ᱚᱱᱟ ᱛᱮᱠᱚ ᱢᱮᱱᱟ, ᱨᱟᱯ ᱨᱩᱵᱚᱜ ᱞᱟᱦᱟ ᱛᱮᱫᱚ ᱵᱟᱹᱲᱟᱹᱭ ᱜᱮ ᱟᱨ ᱛᱚᱦᱚᱫ ᱜᱩᱨᱚᱜ ᱞᱟᱦᱟ ᱛᱮᱫᱚ ᱡᱤᱣᱤ ᱨᱮᱱᱟᱝ ᱫᱷᱚᱢᱚᱠ ᱜᱮ᱾ ᱱᱚᱣᱟ ᱠᱚ ᱠᱟᱛᱷᱟ ᱛᱮ ᱡᱩᱫᱤ ᱟᱯᱮᱭᱟᱜ ᱢᱚᱱᱮ ᱱᱟᱥᱮ ᱦᱚᱸ ᱛᱟᱨᱠᱚᱜ ᱟᱠᱟᱱ, ᱮᱱᱠᱷᱟᱱ ᱞᱟᱭᱤᱠ, ᱠᱚᱢᱮᱱᱴ ᱥᱟᱶ ᱥᱮᱭᱟᱨ ᱠᱟᱛᱮ ᱟᱯᱮᱨᱤᱱ ᱜᱟᱛᱮ ᱯᱮᱲᱟ ᱠᱚ ᱧᱮᱞ ᱨᱮᱱᱟᱝ ᱫᱟᱣ ᱛᱮᱭᱟᱨ ᱟᱠᱚ ᱯᱮ ᱟᱨ ᱪᱮᱱᱮᱞ ᱥᱟᱵᱥᱠᱨᱟᱭᱤᱵ ᱠᱟᱛᱮ ᱵᱮᱞ ᱵᱚᱴᱚᱱ ᱡᱚᱴᱮᱫ ᱛᱟᱨᱟᱭ ᱯᱮ, ᱡᱮᱢᱚᱱ ᱱᱟᱣᱟ ᱵᱷᱤᱰᱤᱭᱳ ᱨᱮᱱᱟᱝ ᱱᱳᱴᱤᱯᱷᱤᱠᱮᱥᱚᱱ ᱞᱟᱦᱟ ᱛᱮᱯᱮ ᱧᱟᱢ᱾ ᱛᱟᱺᱜᱤ ᱛᱟᱲᱟᱜ ᱨᱮ ᱛᱟᱦᱮᱱ ᱯᱮ, ᱟᱨ ᱠᱤᱪᱷᱩ ᱵᱷᱟᱜᱮ ᱠᱟᱛᱷᱟ ᱥᱟᱶᱛᱮ ᱵᱚᱱ ᱧᱟᱯᱟᱢᱟ ᱟᱨ ᱢᱤᱫ ᱱᱟᱣᱟ ᱵᱷᱤᱰᱤᱭᱳ ᱨᱮ᱾ ᱡᱚᱦᱟᱨ ᱜᱮ᱾